ᱡᱚᱦᱟᱨ ᱜᱮ ᱥᱟᱱᱟᱢ ᱠᱚ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱷᱟᱹᱯᱨᱤ ᱠᱚ ᱞᱤᱢᱤᱴ ᱠᱚ ᱯᱟᱨᱚᱢ ᱠᱮᱜᱼᱟ ᱥᱟᱹᱨᱤᱜᱮ᱾ ᱟᱫᱚ ᱵᱟᱝ ᱥᱟᱦᱟᱜ ᱠᱟᱱᱟ, ᱩᱱᱠᱩᱣᱟᱜ ᱮᱠᱴᱤᱵᱷᱤᱴᱤ ᱧᱮᱞᱛᱮ ᱵᱟᱝ ᱥᱟᱦᱟᱜ ᱠᱟᱱᱟ᱾ ᱢᱟᱱᱮ ᱤᱛᱩᱫ ᱥᱤᱸᱫᱩᱨ ᱫᱚ ᱠᱷᱮᱞᱜᱷᱚᱨ ᱠᱚ ᱵᱷᱟᱹᱵᱤ ᱠᱮᱜᱼᱟ᱾ ᱢᱟᱱᱮ ᱢᱤᱫᱴᱮᱱ ᱦᱩᱰᱤᱧ ᱧᱚᱜ ᱯᱷᱩᱴᱮᱡᱽ ᱱᱚᱜᱼᱚ ᱱᱚᱣᱟ ᱧᱮᱞ ᱛᱟᱵᱚᱱ ᱯᱮ᱾ ᱱᱩᱜᱼᱩ ᱱᱩᱭ ᱠᱩᱲᱤ ᱜᱤᱫᱽᱨᱟᱹ ᱯᱮ ᱧᱮᱞ ᱫᱟᱲᱮᱭᱟᱭ ᱠᱟᱱᱟ, ᱱᱩᱭᱟᱜ ᱵᱚᱭᱚᱥ ᱛᱤᱱᱟᱹᱜ ᱜᱟᱱ ᱦᱩᱭ ᱠᱚᱜᱼᱟ? ᱱᱩᱭᱟᱜ ᱵᱚᱭᱚᱥ ᱤᱧᱟᱹᱜ ᱢᱚᱱᱮᱛᱮ 14-15 ᱮᱱᱮ ᱤᱱᱠᱟᱹ ᱦᱩᱭ ᱠᱚᱜᱼᱟ, ᱟᱹᱰᱤ ᱰᱷᱮᱨ ᱫᱚ ᱯᱟᱞᱮ ᱵᱟᱝ ᱦᱩᱭ ᱠᱚᱜᱼᱟ᱾ ᱟᱪᱪᱷᱟ, ᱡᱟᱦᱟᱸ ᱛᱤᱱᱟᱹᱜ ᱜᱮ ᱦᱩᱭ ᱠᱚᱜ, ᱟᱢ ᱟᱹᱰᱤ ᱰᱷᱮᱨ ᱵᱚᱭᱚᱥᱤᱡ ᱮᱢ ᱦᱩᱭ ᱠᱚᱜ ᱨᱮᱦᱚᱸ, ᱟᱢᱟᱜ ᱢᱟᱱᱮ ᱪᱮᱫ ᱤᱧ ᱞᱟᱹᱭᱟ, ᱟᱢ 30 ᱵᱚᱪᱷᱚᱨ ᱜᱟᱱᱮᱢ ᱦᱩᱭ ᱠᱚᱜ ᱨᱮᱦᱚᱸ, ᱚᱱᱟ ᱥᱟᱞᱟᱜ ᱫᱚ ᱯᱷᱚᱨᱚᱠ ᱫᱚ ᱵᱟᱹᱱᱩᱜᱼᱟ᱾ ᱢᱮᱱᱠᱷᱟᱱ ᱱᱚᱜᱼᱚᱭ ᱡᱮ ᱤᱛᱩᱫ ᱥᱤᱸᱫᱩᱨ, ᱱᱚᱜᱼᱚ ᱱᱚᱣᱟ ᱯᱩᱨᱟᱹ ᱠᱷᱮᱞᱜᱷᱚᱨ ᱞᱮᱠᱟ ᱯᱮ ᱵᱷᱟᱹᱵᱤ ᱪᱟᱵᱟ ᱠᱮᱜᱼᱟ, ᱯᱩᱨᱟᱹ ᱯᱮ ᱥᱟᱵᱟᱜ ᱪᱟᱵᱟ ᱠᱮᱜᱼᱟ᱾ ᱢᱟᱱᱮ ᱱᱚᱣᱟ ᱨᱮᱱᱟᱜ ᱤᱡᱽᱡᱚᱛ ᱢᱚᱦᱚᱛ ᱢᱤᱫᱴᱟᱝ ᱵᱟᱝ ᱛᱟᱦᱮᱸ ᱞᱮᱱᱟ᱾ ᱱᱚᱜᱼᱚᱭ ᱡᱮ ᱤᱛᱩᱫ ᱥᱤᱸᱫᱩᱨ ᱡᱟᱦᱟᱸ ᱵᱚᱱ ᱞᱟᱹᱭᱮᱜᱼᱟ, ᱢᱤᱫᱴᱟᱝ ᱢᱤᱫ ᱴᱤᱰᱟᱹᱜ ᱥᱤᱸᱫᱩᱨ, ᱱᱚᱜᱼᱚᱭ ᱡᱮ ᱱᱚᱜᱼᱚᱭ ᱱᱚᱣᱟ ᱡᱟᱦᱟᱸ ᱛᱤᱱ ᱢᱟᱨᱟᱝ ᱱᱩᱭᱟᱜ ᱢᱟᱱᱮ ᱢᱟᱱᱚᱛ ᱢᱮᱱᱟᱜ ᱠᱟᱜᱼᱟ, ᱱᱚᱣᱟ ᱢᱤᱫ ᱴᱤᱰᱟᱹᱜ ᱥᱤᱸᱫᱩᱨ, ᱚᱱᱟ ᱫᱚ ᱱᱩᱠᱩ ᱱᱤᱛ ᱨᱤᱱ ᱪᱷᱟᱹᱯᱨᱤ ᱠᱚ ᱵᱟᱠᱷᱨᱟ ᱫᱚ ᱱᱚᱣᱟ ᱫᱚ ᱠᱷᱮᱞᱜᱷᱚᱨ ᱪᱟᱵᱟᱭᱮᱱᱟ᱾ ᱱᱤᱛᱚᱜ ᱱᱟᱹᱭᱮ ᱤᱛᱩᱫ ᱟᱭ ᱠᱟᱱᱟᱭ, ᱟᱨ ᱢᱤᱫ ᱜᱷᱟᱹᱲᱤᱡ ᱯᱚᱨᱮ ᱟᱨᱦᱚᱸ ᱚᱠᱚᱭ ᱛᱟᱨᱮ ᱦᱤᱡᱩᱜ ᱠᱟᱱᱛᱮ ᱩᱱᱤ ᱜᱟᱥᱟᱣ ᱦᱚᱴᱚᱣᱟᱭ ᱠᱟᱱᱟᱭ ᱱᱟᱰᱮ, ᱟᱨᱦᱚᱸ ᱢᱤᱫ ᱯᱚᱨᱮ ᱚᱠᱚᱭ ᱛᱟᱨᱮ ᱦᱤᱡᱩᱜ ᱠᱟᱱᱛᱮ ᱱᱟᱰᱮ ᱜᱟᱥᱟᱣ ᱦᱚᱴᱚᱣᱟᱭ ᱠᱟᱱᱟ᱾ ᱢᱟᱱᱮ ᱢᱤᱫᱴᱟᱝ ᱢᱟᱱᱮ ᱯᱨᱳᱜᱨᱟᱢ ᱨᱮᱜᱮ 15-16ᱴᱤ ᱡᱟᱶᱟᱭ ᱠᱚ ᱩᱰᱩᱠᱚᱜ ᱠᱟᱱ ᱛᱮᱠᱚ ᱜᱟᱥᱟᱣ ᱦᱚᱴᱚᱣᱟᱭ ᱠᱟᱱᱟ᱾ ᱢᱟᱱᱮ ᱚᱠᱟ ᱞᱮᱠᱟ ᱧᱮᱞ ᱛᱟᱵᱚᱱ ᱯᱮ, ᱢᱟᱱᱮ ᱱᱩᱠᱩᱣᱟᱜ ᱮᱠᱴᱤᱵᱷᱤᱴᱤ ᱧᱮᱞ ᱛᱟᱵᱚᱱ ᱯᱮ᱾ ᱦᱟᱦᱟᱲᱟ ᱯᱮ ᱵᱩᱡᱷᱟᱹᱣᱟ ᱥᱮ ᱵᱟᱝᱟ, ᱮᱫᱽᱨᱚ ᱯᱮ ᱵᱩᱡᱷᱟᱹᱣᱟ ᱥᱮ ᱵᱟᱝᱟ, ᱨᱟᱹᱜᱤ ᱯᱮ ᱵᱩᱡᱷᱟᱹᱣᱟ ᱥᱮ ᱵᱟᱝᱟ? ᱢᱟᱱᱮ ᱤᱛᱩᱫ ᱥᱤᱸᱫᱩᱨ ᱫᱚ ᱯᱩᱨᱟᱹ ᱠᱷᱮᱞ ᱩᱛᱟᱹᱨ ᱮᱱᱟ ᱱᱩᱠᱩ ᱵᱟᱠᱷᱨᱟ ᱫᱚ᱾ ᱟᱵᱚ ᱵᱚᱱ ᱵᱟᱲᱟᱭᱟ, ᱫᱷᱩᱲᱤ ᱥᱤᱸᱫᱩᱨ ᱛᱤᱧ ᱟᱢᱤᱧ ᱪᱤᱭᱟᱹᱞᱮᱫ ᱢᱮᱭᱟ, ᱚᱱᱮ ᱚᱱᱠᱟ ᱥᱮᱨᱮᱧ ᱠᱚ ᱵᱟᱹᱱᱩᱜᱼᱟ ᱥᱮ? ᱢᱟᱱᱮ ᱫᱷᱩᱲᱤ ᱠᱚᱦᱚᱸ ᱥᱤᱸᱫᱩᱨ ᱞᱮᱠᱟᱭ ᱠᱟᱹᱢᱤᱭᱟ᱾ ᱢᱟᱱᱮ ᱱᱚᱰᱮ ᱡᱩᱫᱤ ᱵᱚᱱ ᱢᱤᱫ ᱦᱚᱲ ᱵᱚᱱ ᱤᱛᱩᱫ ᱮ ᱠᱟᱱᱟ, ᱫᱷᱩᱲᱤ ᱥᱤᱸᱫᱩᱨ ᱠᱚᱛᱮ ᱦᱚᱸᱠᱚ ᱤᱛᱩᱫᱚᱜ ᱜᱮᱭᱟ᱾ ᱚᱱᱟ ᱫᱚ ᱱᱚᱰᱮ ᱪᱟᱞᱟᱣᱮᱱ ᱠᱷᱟᱱ ᱜᱮ ᱟᱫᱚ ᱤᱛᱩᱫ ᱢᱮᱱᱛᱮ ᱵᱚᱱ ᱵᱷᱟᱹᱵᱤᱭᱮᱜᱼᱟ᱾ ᱢᱮᱱᱠᱷᱟᱱ ᱱᱚᱜᱼᱚᱭ ᱡᱮ ᱱᱩᱠᱩ ᱡᱮ ᱟᱹᱣᱦᱟᱹ ᱜᱮᱠᱚ ᱤᱛᱩᱫ, ᱡᱟᱦᱟᱱᱟᱜ ᱜᱮ ᱦᱩᱭ ᱠᱚᱜ, ᱚᱱᱮ ᱡᱮ ᱤᱛᱩᱫᱚᱜ ᱠᱟᱱᱟ ᱠᱚ, ᱢᱟᱱᱮ ᱤᱛᱩᱫ ᱤᱛᱩᱫ ᱠᱚ ᱠᱷᱮᱞᱮᱜᱼᱟ ᱱᱚᱝᱠᱟ, ᱱᱚᱣᱟ ᱫᱚ ᱪᱮᱫ? ᱱᱚᱣᱟ ᱫᱚ ᱠᱷᱮᱞ ᱡᱤᱱᱤᱥ ᱠᱟᱱᱟ? ᱤᱛᱩᱫ ᱥᱤᱸᱫᱩᱨ ᱫᱚ ᱠᱷᱮᱞ ᱡᱤᱱᱤᱥ ᱠᱟᱱᱟ? ᱢᱟᱱᱮ ᱱᱚᱜᱼᱚᱭ ᱱᱚᱝᱠᱟ ᱠᱚ ᱠᱟᱹᱢᱤᱭᱮᱜᱼᱟ᱾ ᱢᱟᱱᱮ ᱱᱩᱭ ᱥᱩᱢᱩᱝ ᱫᱚ ᱵᱟᱝᱟ, ᱱᱩᱭ ᱢᱤᱫᱴᱟᱝ ᱢᱤᱫ ᱦᱚᱲᱟᱜ ᱤᱧ ᱫᱮᱠᱷᱟᱣᱟᱫ ᱯᱮ ᱛᱟᱢᱟ, ᱟᱭᱢᱟ ᱜᱟᱱ ᱥᱳᱥᱟᱞ ᱢᱤᱰᱤᱭᱟ ᱨᱮ, ᱯᱷᱮᱥᱵᱩᱠ ᱯᱮᱡᱽ ᱠᱚᱨᱮ, ᱤᱭᱩᱴᱩᱵᱽ ᱠᱚᱨᱮ ᱟᱹᱰᱤ ᱜᱟᱱ ᱵᱷᱟᱭᱨᱟᱞᱚᱜ ᱠᱟᱱᱟ ᱠᱚ, ᱟᱹᱰᱤ ᱜᱟᱱ ᱱᱚᱝᱠᱟᱱ ᱠᱚ ᱢᱮᱱᱟᱜ ᱠᱚᱣᱟ, ᱱᱚᱝᱠᱟ ᱯᱩᱨᱟᱹ ᱪᱷᱩᱴᱟᱹᱣ ᱟᱠᱟᱱᱟ ᱠᱚ ᱠᱷᱮᱞ᱾ ᱯᱷᱩᱴᱵᱚᱞ ᱢᱚᱭᱫᱟᱱ ᱨᱮ ᱡᱟᱦᱟᱸ ᱞᱮᱠᱟ ᱯᱷᱩᱴᱵᱚᱞ ᱯᱟᱹᱪᱷᱞᱟᱹ ᱨᱮᱠᱚ ᱪᱷᱩᱴᱟᱹᱣ ᱠᱚᱜᱼᱟ, ᱠᱩᱫᱟᱹᱣ ᱠᱟᱜᱼᱟ ᱠᱚ ᱯᱷᱩᱴᱵᱚᱞ ᱡᱳᱨᱥᱳᱨ, ᱢᱟᱱᱮ ᱦᱟᱱᱟ ᱯᱟᱥᱴᱟ ᱨᱮ ᱜᱳᱞ ᱮᱢ ᱵᱟᱠᱷᱨᱟ, ᱚᱱᱠᱟ ᱜᱮ ᱱᱤᱛᱚᱜ ᱱᱩᱠᱩ ᱪᱷᱟᱯᱨᱟ ᱪᱷᱟᱯᱨᱤ ᱠᱚ ᱤᱛᱩᱫ ᱥᱤᱸᱫᱩᱨ ᱯᱟᱹᱪᱷᱞᱟᱹ ᱨᱮ ᱚᱱᱠᱟ ᱜᱮᱠᱚ ᱠᱩᱯᱫᱟᱹ ᱠᱩᱯᱫᱤᱜ ᱠᱟᱱᱟ᱾ ᱢᱟᱱᱮ ᱢᱤᱫᱴᱟᱝ ᱠᱩᱲᱤ ᱠᱚ ᱧᱟᱢ ᱠᱮᱫᱮ ᱠᱷᱟᱱ ᱡᱷᱚᱛᱚ ᱦᱚᱲ ᱛᱮᱠᱚ ᱤᱛᱩᱫ ᱟᱭ ᱠᱟᱱᱟ᱾ ᱤᱛᱩᱫ ᱥᱤᱸᱫᱩᱨ ᱠᱩᱯᱫᱟᱹ ᱠᱩᱯᱫᱤ, ᱢᱟᱱᱮ ᱠᱷᱮᱞ ᱞᱮᱠᱟ᱾ ᱟᱨ ᱚᱱᱟ ᱢᱟ ᱚᱱᱟ ᱟᱨ ᱠᱤᱪᱷᱩ ᱜᱟᱱ ᱫᱚ ᱦᱟᱸᱜ ᱢᱤᱫᱴᱟᱝ ᱠᱩᱲᱤ ᱡᱩᱫᱤ ᱦᱟᱸᱜ ᱚᱠᱚᱭ ᱛᱟᱨᱮ ᱪᱷᱟᱸᱫᱟ ᱵᱷᱤᱸᱫᱟᱹᱲ ᱠᱟᱫᱮᱭᱟ, ᱚᱛᱟ ᱧᱟᱢ ᱠᱟᱫᱮᱭᱟᱭ, ᱛᱚᱵᱮ ᱫᱚ ᱟᱫᱚ ᱥᱮᱛᱟ ᱞᱮᱠᱟ ᱵᱚᱫᱟ ᱞᱮᱠᱟ ᱟᱫᱚ ᱠᱚ ᱞᱟᱴᱷᱟ ᱪᱟᱵᱟᱭᱮᱱᱟ᱾ ᱥᱮᱛᱟ ᱡᱟᱦᱟᱸ ᱞᱮᱠᱟ ᱢᱤᱫᱴᱟᱝ ᱵᱷᱩᱞᱤ ᱯᱟᱹᱪᱷᱞᱟᱹ ᱨᱮ 15ᱴᱤ ᱜᱟᱱ ᱟᱹᱰᱤᱭᱟᱹ ᱥᱮᱛᱟ ᱠᱚ ᱯᱟᱸᱡᱟ ᱠᱟᱭᱟ, ᱠᱩᱫᱟᱹᱣ ᱠᱟᱭᱟ ᱠᱚ, ᱚᱱᱠᱟ ᱜᱮ ᱱᱤᱛᱚᱜ ᱪᱷᱟᱹᱯᱨᱤ ᱠᱚ ᱱᱚᱝᱠᱟᱜ ᱠᱟᱱᱟ, ᱢᱤᱫᱴᱟᱝ ᱪᱷᱟᱹᱯᱨᱤ ᱯᱟᱹᱪᱷᱞᱟᱹ ᱨᱮ 18ᱴᱤ ᱜᱟᱱ ᱠᱚᱲᱟ ᱯᱟᱹᱪᱷᱞᱟᱹ ᱯᱟᱹᱪᱷᱞᱟᱹ ᱛᱮ, ᱟᱨ ᱩᱱᱤ ᱪᱷᱟᱹᱯᱨᱤ ᱡᱩᱫᱤ ᱵᱷᱤᱸᱫᱟᱹᱲ ᱟᱠᱟᱱᱟᱭ ᱡᱟᱦᱟᱸ ᱞᱮᱠᱟᱨᱮ, ᱢᱤᱫ ᱦᱚᱲ ᱚᱠᱚᱭ ᱛᱟᱨ ᱦᱟᱸᱜ ᱮ ᱴᱷᱮᱞᱟᱣ ᱜᱚᱫ ᱠᱟᱭᱟ, ᱵᱟᱠᱷᱟᱡ ᱡᱟᱸᱜᱟ ᱛᱮ ᱪᱷᱟᱸᱫᱟ ᱜᱚᱫ ᱠᱟᱭᱟ᱾ ᱪᱷᱟᱸᱫᱟᱭᱮᱱ ᱠᱷᱟᱱ ᱜᱮ ᱟᱨ ᱢᱟ ᱚᱱᱟ ᱪᱮᱛᱟᱱ, ᱚᱱᱟ ᱪᱮᱛᱟᱱ, ᱚᱱᱟ ᱪᱮᱛᱟᱱ, ᱥᱚᱦᱨᱟᱭ ᱨᱮ ᱡᱟᱦᱟᱸ ᱞᱮᱠᱟ ᱰᱟᱹᱝᱨᱤ ᱠᱷᱩᱱᱴᱟᱹᱣ ᱡᱚᱠᱷᱟᱜ ᱡᱟᱦᱟᱸ ᱞᱮᱠᱟ ᱠᱚᱲᱟ ᱠᱚᱲᱟ ᱠᱚ ᱜᱷᱚᱞᱴᱟᱜᱼᱟ, ᱚᱱᱠᱟ ᱠᱚ ᱜᱷᱚᱞᱴᱟᱜ ᱠᱟᱱᱟ ᱱᱩᱠᱩ ᱪᱷᱟᱹᱯᱨᱤ ᱪᱮᱛᱟᱱ ᱨᱮ ᱱᱩᱠᱩ ᱠᱚᱲᱟ ᱠᱚ᱾ ᱠᱷᱟᱹᱞᱤ ᱜᱷᱚᱞᱴᱟᱣ ᱥᱩᱢᱩᱝ ᱢᱟ ᱵᱟᱝ, ᱤᱱᱟᱹ ᱯᱚᱨᱮ ᱪᱮᱫ ᱛᱟᱨ ᱠᱚ ᱪᱤᱠᱟᱹᱭ ᱠᱟᱱᱟ, ᱟᱫᱚ ᱦᱟᱱᱛᱮ ᱫᱚ ᱞᱟᱹᱭ ᱵᱟᱝ ᱜᱟᱱᱚᱜᱚᱜᱼᱟ᱾ ᱟᱨ ᱠᱤᱪᱷᱩ ᱜᱟᱱ ᱠᱚᱲᱟ ᱠᱚᱧ ᱧᱮᱞ ᱠᱟᱜ ᱠᱚᱣᱟ, ᱩᱱᱠᱩ ᱫᱚ ᱯᱨᱚᱯᱷᱮᱥᱚᱱᱟᱞ, ᱩᱱᱠᱩ ᱫᱚ ᱪᱮᱫ ᱤᱧ ᱞᱟᱹᱭᱟ, ᱯᱨᱚᱯᱷᱮᱥᱚᱱᱟᱞ, ᱚᱱᱟ ᱮᱠᱴᱤᱵᱷᱤᱴᱤ ᱨᱮᱱ ᱯᱨᱚᱯᱷᱮᱥᱚᱱᱟᱞ ᱵᱟᱞᱟ ᱠᱟᱱᱟ ᱠᱚ᱾ ᱩᱱᱠᱩ ᱫᱚ ᱚᱱᱟ ᱴᱟᱨᱜᱮᱴ ᱨᱮᱜᱮ ᱠᱚ ᱛᱟᱦᱮᱱᱟ, ᱚᱠᱚᱭ ᱠᱩᱲᱤ ᱦᱟᱯᱮ, ᱚᱠᱚᱭ ᱠᱩᱲᱤ ᱴᱟᱨᱜᱮᱴ ᱦᱩᱭᱩᱜᱼᱟ᱾ ᱡᱟᱦᱟᱸᱭ ᱠᱩᱲᱤ ᱜᱮ ᱢᱤᱫᱴᱟᱝ ᱮ ᱦᱟᱹᱲᱩᱵ ᱧᱟᱢ ᱠᱟᱫᱮ, ᱟᱨ ᱫᱚ ᱟᱲᱟᱜ ᱨᱮᱱᱟᱜ ᱵᱟᱹᱱᱩᱜᱼᱟ᱾ ᱟᱫᱚ ᱳᱯᱮᱱᱞᱤ ᱚᱸᱰᱮ ᱜᱮ ᱪᱟᱹᱞᱩᱭᱮᱱᱟ, ᱟᱫᱚ ᱨᱳᱢᱟᱱᱥ ᱚᱸᱰᱮ ᱜᱮ ᱪᱟᱹᱞᱩᱭᱮᱱᱟ, ᱵᱟᱯᱞᱟ ᱠᱚ ᱚᱸᱰᱮ ᱜᱮ ᱪᱟᱹᱞᱩᱭᱮᱱᱟ, ᱡᱷᱚᱛᱚᱱᱟᱜ ᱥᱩᱦᱟᱜᱽ ᱨᱟᱛ, ᱡᱷᱚᱛᱚᱱᱟᱜ A two Z᱾ ᱢᱟᱱᱮ ᱤᱱᱟᱹ ᱚᱱᱟ ᱯᱷᱩᱴᱵᱚᱞ ᱢᱚᱭᱫᱟᱱ ᱨᱮᱜᱮ, ᱚᱱᱟ ᱡᱟᱦᱟᱸ ᱨᱮ ᱪᱷᱟᱯᱨᱟ ᱪᱷᱟᱯᱨᱤ ᱠᱚ ᱮᱱᱮᱡᱮᱜᱼᱟ, ᱚᱸᱰᱮ ᱜᱮ᱾ ᱢᱟᱱᱮ ᱱᱚᱣᱟ ᱠᱚ ᱧᱮᱞᱛᱮ ᱵᱚᱦᱚᱜ ᱠᱚ ᱴᱮᱱᱥᱚᱱ ᱪᱟᱵᱟᱜ ᱠᱟᱱᱟ ᱡᱮ ᱚᱠᱟ ᱞᱮᱠᱟᱱ ᱯᱷᱮᱢᱤᱞᱤ ᱨᱮᱱ ᱜᱤᱫᱽᱨᱟᱹ, ᱚᱠᱚᱭ ᱟᱭᱳ ᱵᱟᱵᱟ ᱪᱮᱫᱟᱜ ᱪᱮᱫ ᱦᱚᱸ ᱵᱟᱠᱚ ᱞᱟᱹᱭᱮᱜᱼᱟ, ᱪᱮᱫ ᱠᱷᱟᱹᱛᱤᱨ ᱜᱤᱫᱽᱨᱟᱹ ᱩᱱᱟᱹᱜ ᱯᱷᱨᱤᱰᱚᱢ ᱠᱚ ᱟᱲᱟᱜ ᱠᱟᱜ ᱠᱚᱣᱟ? ᱩᱱᱟᱹᱜ ᱯᱷᱨᱤᱰᱚᱢ ᱢᱟᱵᱚᱱ ᱟᱲᱟᱜ ᱟᱠᱚ ᱜᱮᱭᱟ, ᱛᱟᱵᱚᱞᱮ ᱢᱤᱫᱴᱟᱝ ᱵᱷᱩᱞᱮ ᱠᱟᱹᱢᱤᱭᱮᱜᱼᱟ, ᱚᱱᱟ ᱦᱚᱸ ᱯᱷᱨᱤᱰᱚᱢ, ᱚᱱᱟ ᱫᱚ ᱵᱟᱭ ᱴᱷᱤᱠ ᱠᱟᱱᱟ, ᱚᱱᱟ ᱫᱚ ᱢᱟᱱᱟ ᱫᱚᱨᱠᱟᱨᱚᱜ ᱠᱟᱱᱟ᱾ ᱚᱱᱠᱟ ᱫᱚ ᱯᱷᱨᱤᱰᱚᱢ ᱡᱮ ᱵᱚᱱ ᱛᱚᱞ ᱫᱚᱦᱚᱭᱟ, ᱚᱱᱠᱟ ᱢᱟ ᱵᱟᱝ ᱜᱟᱱᱚᱜ ᱜᱮᱭᱟ, ᱡᱷᱚᱛᱚ ᱦᱚᱲᱟᱜ ᱜᱮ ᱯᱷᱨᱤᱰᱚᱢ ᱢᱮᱱᱟᱜᱼᱟ᱾ ᱛᱟᱵᱚᱞᱮ ᱢᱤᱫ ᱦᱚᱲᱮ ᱠᱩᱢᱵᱽᱲᱩᱭᱮᱫᱼᱟᱭ, ᱠᱩᱢᱵᱽᱲᱩᱭᱮᱫ ᱠᱷᱟᱱ ᱫᱚ ᱩᱱᱤ ᱫᱚᱵᱚᱱ ᱢᱟᱱᱟᱭᱟ ᱡᱮ ᱵᱟᱹᱵᱩ ᱥᱮ ᱵᱤᱴᱤ, ᱚᱱᱟ ᱫᱚ ᱟᱞᱚᱢ ᱠᱩᱢᱵᱽᱲᱩᱭᱟ, ᱚᱱᱟ ᱠᱩᱢᱵᱽᱲᱩ ᱠᱟᱹᱢᱤ ᱫᱚ ᱵᱟᱭ ᱴᱷᱤᱠᱟᱭ᱾ ᱢᱤᱫ ᱦᱚᱲ ᱡᱩᱫᱤ ᱚᱯᱨᱟᱫᱷ ᱞᱟᱭᱤᱱ ᱛᱮ ᱪᱟᱞᱟᱜ ᱠᱟᱱᱟ, ᱩᱱᱤ ᱢᱟᱱᱟ ᱦᱩᱭᱩᱜᱼᱟ᱾ ᱢᱤᱫ ᱦᱚᱲ ᱵᱟᱹᱲᱤᱡ ᱮ ᱠᱟᱹᱢᱤᱭᱮᱫ ᱠᱷᱟᱱ ᱩᱱᱤ ᱢᱟᱱᱟ ᱦᱩᱭᱩᱜᱼᱟ᱾ ᱟᱨ ᱱᱩᱠᱩ ᱡᱟᱦᱟᱸ ᱠᱚ ᱠᱟᱹᱢᱤᱭᱟ, ᱚᱱᱟ ᱫᱚ ᱮᱠᱫᱚᱢ ᱵᱟᱹᱲᱤᱡ ᱜᱮᱭᱟ᱾ ᱡᱷᱚᱛᱚ ᱦᱚᱲᱟᱜ ᱢᱮᱱ ᱨᱮ ᱧᱮᱞᱚᱜᱚᱜ ᱠᱟᱱᱟ, ᱚᱱᱟ ᱫᱚ ᱵᱟᱹᱲᱤᱡ ᱜᱮᱭᱟ᱾ ᱧᱮᱞ ᱵᱟᱝ, ᱚᱠᱚᱭ ᱥᱳᱥᱟᱞ ᱢᱤᱰᱤᱭᱟᱭ ᱧᱮᱞᱮᱜᱼᱟᱭ, ᱩᱱᱤ ᱫᱚ ᱮᱫᱽᱨᱚ ᱪᱟᱵᱟᱭᱮᱱᱟᱭ ᱱᱚᱣᱟ ᱠᱚ ᱧᱮᱞ ᱧᱮᱞ ᱛᱮ᱾ ᱟᱞᱮ ᱠᱚ ᱥᱳᱥᱟᱞ ᱢᱤᱰᱤᱭᱟ ᱨᱮᱱ ᱦᱚᱲ ᱠᱟᱱᱟᱞᱮ, ᱫᱤᱱ ᱦᱤᱞᱳᱜ ᱟᱞᱮ ᱫᱚ ᱥᱳᱥᱟᱞ ᱢᱤᱰᱤᱭᱟ ᱞᱮ ᱪᱟᱹᱞᱩᱭᱮᱜᱼᱟ, ᱵᱷᱤᱰᱤᱭᱳ ᱞᱮ ᱟᱯᱞᱳᱰᱮᱜᱼᱟ᱾ ᱟᱨ ᱵᱷᱤᱰᱤᱭᱳ ᱟᱞᱮᱭᱟᱜ ᱢᱟᱞᱮ ᱟᱯᱞᱳᱰᱮᱜᱼᱟ ᱟᱯᱮ ᱠᱚ ᱧᱮᱞ ᱦᱚᱪᱚ ᱵᱟᱠᱷᱨᱟ, ᱢᱮᱱᱠᱷᱟᱱ ᱮᱴᱟᱜ ᱦᱚᱲ ᱚᱠᱚᱭ ᱠᱚ ᱛᱟᱨ ᱠᱚ ᱟᱯᱞᱳᱰᱮᱜᱼᱟ, ᱟᱞᱮ ᱠᱚ ᱧᱮᱞ ᱦᱚᱪᱚᱭᱮᱫ ᱞᱮᱭᱟ᱾ ᱟᱞᱮ ᱦᱚᱸ ᱟᱠᱚᱨᱮᱱ ᱵᱷᱤᱭᱩᱣᱟᱨᱥ ᱞᱮᱠᱟᱛᱮ ᱟᱞᱮ ᱞᱮ ᱧᱮᱞᱮᱜᱼᱟ, ᱟᱞᱮᱨᱮᱱ ᱵᱷᱤᱭᱩᱣᱟᱨᱥ ᱞᱮᱠᱟᱛᱮ ᱟᱯᱮ ᱯᱮ ᱧᱮᱞᱮᱜᱼᱟ᱾ ᱠᱟᱛᱷᱟ ᱫᱚ ᱦᱩᱭᱩᱜ ᱠᱟᱱᱟ, ᱵᱮᱥ ᱵᱷᱤᱰᱤᱭᱳ ᱵᱚᱱ ᱟᱲᱟᱜᱮᱜᱼᱟ, ᱛᱚᱵᱮ ᱢᱟ ᱦᱟᱸᱜ ᱴᱷᱤᱠ ᱜᱮᱭᱟ᱾ ᱡᱩᱫᱤ ᱚᱱᱮ ᱚᱱᱠᱟᱱ ᱵᱷᱤᱰᱤᱭᱳ ᱠᱚᱵᱚᱱ ᱟᱲᱟᱜᱮᱜᱼᱟ, ᱛᱚᱵᱮ ᱢᱟ ᱦᱟᱸᱜ ᱟᱯᱱᱟᱨ ᱦᱚᱸ ᱠᱷᱟᱨᱟᱯ ᱜᱮᱢ ᱵᱩᱡᱷᱟᱹᱣᱮᱜᱼᱟ᱾ ᱩᱱᱠᱩ ᱪᱮᱫᱟᱜ ᱠᱚ ᱟᱲᱟᱜᱮᱜᱼᱟ? ᱯᱷᱩᱴᱮᱡᱽ ᱚᱠᱟ ᱨᱮᱠᱚ ᱧᱟᱢ ᱠᱮᱜᱼᱟ? ᱟᱯᱮ ᱚᱱᱠᱟ ᱯᱮ ᱠᱟᱹᱢᱤᱭᱮᱫ ᱠᱷᱟᱹᱛᱤᱨ ᱯᱷᱩᱴᱮᱡᱽ ᱧᱟᱢᱚᱜᱚᱜ ᱠᱟᱱᱟ ᱥᱮ? ᱟᱵᱚ ᱢᱤᱫᱴᱟᱝ ᱠᱚᱲᱟ ᱠᱩᱲᱤ ᱠᱤᱱ ᱵᱟᱯᱞᱟᱭᱮᱱ ᱛᱟᱭᱚᱢ, ᱡᱟᱦᱟᱱᱟᱜ ᱜᱮ ᱟᱹᱠᱤᱱ ᱵᱷᱤᱛᱤᱨ ᱨᱮ ᱯᱨᱟᱭᱵᱷᱮᱴ ᱠᱟᱹᱢᱤ ᱦᱚᱨᱟ ᱚᱠᱟᱨᱮ ᱦᱩᱭᱩᱜ ᱠᱟᱱᱟ? ᱨᱩᱢ ᱵᱷᱤᱛᱨᱤ ᱨᱮ ᱦᱩᱭᱩᱜ ᱠᱟᱱᱟ, ᱞᱟᱭᱤᱴ ᱚᱯᱷ ᱠᱟᱛᱮᱫ ᱦᱩᱭᱩᱜ ᱠᱟᱱᱟ, ᱵᱚᱱᱫ ᱠᱟᱢᱨᱟ ᱵᱷᱤᱛᱤᱨ ᱨᱮ ᱦᱩᱭᱩᱜ ᱠᱟᱱᱟ, ᱱᱚᱣᱟ ᱫᱚᱵᱚᱱ ᱵᱟᱲᱟᱭ ᱜᱮᱭᱟ᱾ ᱪᱮᱫ ᱠᱷᱟᱹᱛᱤᱨ? ᱪᱮᱫᱟᱜ ᱥᱮ ᱚᱱᱟ ᱫᱚ ᱯᱨᱟᱭᱵᱷᱮᱴ ᱠᱟᱹᱢᱤ ᱠᱟᱱᱟ᱾ ᱟᱪᱪᱷᱟ, ᱯᱨᱟᱭᱵᱷᱮᱴ ᱠᱟᱹᱢᱤ ᱡᱩᱫᱤ ᱳᱯᱮᱱᱞᱤ ᱦᱩᱭᱩᱜᱼᱟ, ᱚᱸᱰᱮ ᱫᱚ ᱚᱠᱚᱭ ᱛᱟᱨᱮ ᱧᱮᱞᱮᱫ ᱢᱮᱭᱟ, ᱚᱠᱚᱭ ᱠᱮᱢᱨᱟᱭ ᱩᱴᱷᱟᱹᱣᱮᱫ ᱢᱮᱭᱟ, ᱚᱱᱟ ᱫᱚ ᱩᱱᱤ ᱠᱮᱢᱨᱟ ᱢᱮᱱᱟᱜ ᱫᱳᱥ ᱫᱚ ᱵᱟᱝᱟ᱾ ᱚᱱᱟ ᱫᱚ ᱟᱢ ᱟᱢ ᱛᱮᱜᱮᱢ ᱞᱟᱹᱭᱩᱜᱚᱜ ᱠᱟᱱᱟ, ᱠᱮᱢᱨᱟ ᱢᱮᱱ ᱡᱚᱞᱫᱤ ᱥᱮ ᱯᱷᱳᱠᱚᱥ ᱠᱟᱨᱚ, ᱯᱷᱳᱠᱚᱥ ᱠᱟᱨᱚ, ᱩᱱᱤᱢ ᱢᱮᱛᱟᱭ ᱠᱟᱱᱟ᱾ ᱢᱮᱱᱠᱷᱟᱱ ᱩᱱᱤ ᱠᱮᱢᱨᱟ ᱢᱮᱱ ᱫᱚ ᱟᱡ ᱛᱮᱫᱚ ᱵᱟᱭ ᱦᱮᱡ ᱟᱠᱟᱱᱟᱭ ᱟᱢ ᱴᱷᱮᱡ ᱫᱚ ᱫᱟᱹᱲ ᱦᱮᱡ ᱠᱟᱛᱮ ᱫᱚ᱾ ᱟᱢ ᱚᱱᱟ ᱚᱯᱚᱨᱪᱩᱱᱤᱴᱤᱢ ᱮᱢ ᱠᱟᱣᱫᱮᱭᱟ, ᱢᱚᱭᱫᱟᱱ ᱛᱟᱞᱟᱨᱮᱢ ᱦᱟᱹᱲᱩᱵ ᱵᱟᱲᱟᱜ ᱠᱟᱱᱟ, ᱢᱚᱭᱫᱟᱱ ᱛᱟᱞᱟᱨᱮ ᱠᱤᱥ ᱠᱤᱯᱤᱥ ᱱᱚᱝᱠᱟ ᱯᱩᱨᱟᱹ ᱪᱚᱜ ᱪᱮᱨᱮᱡ ᱯᱩᱨᱟᱹ ᱯᱮ ᱪᱷᱩᱴᱟᱹᱣ ᱟᱠᱟᱱᱟ, ᱜᱚᱴᱟ ᱯᱮ ᱜᱷᱚᱞᱴᱟᱣ ᱵᱟᱲᱟᱜ ᱠᱟᱱᱟ᱾ ᱠᱮᱢᱨᱟ ᱢᱮᱱ ᱪᱮᱫᱟᱜ ᱵᱟᱭ ᱯᱷᱳᱠᱚᱥ ᱢᱮᱭᱟ? ᱟᱫᱚ ᱚᱠᱟᱨᱮ ᱯᱷᱳᱠᱚᱥᱟᱭ? ᱚᱱᱟ ᱦᱚᱸ ᱢᱤᱫᱴᱟᱝ ᱟᱹᱰᱤ ᱪᱚᱨᱚᱠ ᱥᱤᱱ ᱥᱮ, ᱢᱤᱫᱴᱟᱝ ᱠᱩᱲᱤ ᱪᱮᱛᱟᱱ ᱨᱮ ᱟᱴᱞᱤ, ᱢᱟᱱᱮ ᱟᱴᱴᱤ ᱜᱟᱱ ᱠᱚᱲᱟ ᱠᱚ ᱜᱷᱚᱞᱴᱟᱣ ᱠᱚᱜᱼᱟ, ᱩᱱᱤ ᱪᱮᱛᱟᱱ ᱨᱮᱠᱚ ᱜᱩᱲᱫᱟᱹᱣ ᱠᱚᱜᱼᱟ, ᱚᱛᱟ ᱠᱟᱫᱮᱭᱟ ᱠᱚ ᱡᱷᱚᱛᱚ ᱦᱚᱲᱛᱮ᱾ ᱚᱱᱮ ᱡᱮ ᱥᱤᱱ, ᱚᱱᱟ ᱵᱟᱭ ᱩᱴᱷᱟᱹᱣ ᱠᱷᱟᱱ ᱚᱠᱟᱭ ᱩᱴᱷᱟᱹᱣᱟᱭ? ᱦᱟᱱᱛᱮ ᱨᱮ ᱡᱩᱫᱤ ᱥᱤᱝᱜᱚᱨ ᱦᱚᱸ ᱥᱴᱮᱡᱽ ᱨᱮ ᱥᱮᱨᱮᱧᱟᱭ ᱥᱮ, ᱩᱱᱤ ᱫᱚᱭ ᱵᱟᱹᱜᱤᱭᱟᱭ ᱛᱮ ᱱᱟᱹᱠᱩ ᱜᱮᱭ ᱩᱴᱷᱟᱹᱣ ᱠᱚᱣᱟᱭ᱾ ᱢᱟᱱᱮ ᱱᱚᱣᱟ ᱫᱚ ᱢᱤᱫᱴᱟᱝ ᱤᱭᱩᱱᱤᱠ ᱡᱤᱱᱤᱥ ᱦᱩᱭᱩᱜ ᱠᱟᱱᱟ ᱥᱮ, ᱟᱨ ᱱᱚᱣᱟ ᱡᱩᱫᱤ ᱟᱯᱞᱳᱰᱟᱭ, ᱟᱡ ᱨᱮᱱ ᱵᱷᱤᱭᱩᱣᱟᱨᱥ ᱦᱚᱸᱠᱚ ᱰᱷᱮᱨᱚᱜᱼᱟ᱾ ᱠᱟᱛᱷᱟ ᱫᱚ ᱦᱩᱭᱩᱜ ᱠᱟᱱᱟ ᱚᱱᱟ, ᱤᱭᱩᱴᱩᱵᱟᱨ ᱠᱚ ᱠᱚᱱᱴᱮᱱᱴ ᱯᱟᱸᱡᱟ ᱨᱮ ᱢᱮᱱᱟᱜ ᱠᱟᱜ ᱠᱚᱣᱟ, ᱟᱨ ᱠᱚᱱᱴᱮᱱᱴ ᱟᱯᱮ ᱢᱟᱱᱮ ᱫᱮᱠᱷᱟᱣ ᱵᱟᱠᱷᱨᱟ ᱯᱮ ᱪᱷᱩᱴᱟᱹᱣ ᱟᱠᱟᱱᱟ, ᱠᱚᱱᱴᱮᱱᱴ ᱱᱚᱜᱼᱚᱭ ᱛᱟᱨᱟᱝ ᱠᱚᱱᱴᱮᱱᱴ᱾ ᱟᱫᱚ ᱟᱹᱰᱤ ᱫᱩᱠ, ᱟᱹᱰᱤ ᱦᱟᱦᱟᱲᱟ, ᱱᱚᱣᱟ ᱠᱚ ᱡᱤᱱᱤᱥ ᱧᱮᱞᱛᱮ ᱟᱹᱰᱤ ᱫᱩᱠ ᱵᱩᱡᱷᱟᱹᱜ ᱠᱟᱱᱟ᱾ ᱱᱚᱣᱟ ᱠᱚᱫᱚ ᱤᱧ ᱢᱟ ᱦᱟᱸᱜ ᱴᱷᱤᱠ ᱵᱟᱹᱧ ᱵᱩᱡᱷᱟᱹᱣᱮᱫᱼᱟ, ᱚᱠᱟ ᱞᱮᱠᱟᱛᱮ ᱟᱨ ᱵᱮᱡ ᱵᱮᱡ ᱫᱷᱟᱨᱟ ᱜᱤᱧ ᱵᱩᱡᱷᱟᱹᱣᱮᱫᱼᱟ, ᱩᱞᱟᱹ ᱩᱞᱟᱹ ᱫᱷᱟᱨᱟ ᱜᱮ᱾ ᱟᱫᱚ ᱟᱯᱮ ᱠᱚ ᱛᱤᱱᱟᱹᱜ ᱵᱮᱥ ᱯᱮ ᱵᱩᱡᱷᱟᱹᱣᱮᱫᱼᱟ, ᱛᱤᱱᱟᱹᱜ ᱵᱮᱥ ᱵᱟᱯᱮ ᱵᱩᱡᱷᱟᱹᱣᱮᱫᱼᱟ, ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ, ᱡᱟᱦᱟᱸᱭ ᱠᱚᱯᱮ ᱧᱮᱞᱮᱫᱼᱟ᱾ ᱟᱨ ᱱᱚᱣᱟ ᱠᱚ ᱪᱤᱠᱟᱹᱛᱮ ᱴᱷᱤᱠ ᱰᱟᱦᱟᱨ ᱛᱮ ᱦᱮᱡ ᱫᱟᱲᱮᱭᱟᱜᱼᱟ, ᱟᱨ ᱱᱩᱠᱩ ᱠᱚ ᱪᱤᱠᱟᱹ ᱛᱮᱠᱚ ᱥᱩᱫᱷᱨᱟᱹᱣ ᱫᱟᱲᱮᱭᱟᱜᱼᱟ, ᱚᱱᱟ ᱵᱟᱠᱷᱨᱟ ᱠᱤᱪᱷᱩ ᱜᱟᱱ ᱟᱭᱰᱤᱭᱟ ᱠᱚ ᱢᱮᱱᱟᱜ ᱠᱷᱟᱱ ᱫᱚ ᱥᱮᱭᱟᱨ ᱛᱟᱵᱚᱱ ᱯᱮ ᱠᱚᱢᱮᱱᱴ ᱵᱚᱠᱥ ᱨᱮ᱾ ᱪᱮᱫᱟᱜ ᱥᱮ ᱟᱹᱰᱤᱜᱟᱱ ᱦᱚᱲ ᱱᱚᱣᱟ ᱵᱷᱤᱰᱤᱭᱳ ᱢᱟ ᱦᱟᱸᱜ ᱠᱚ ᱧᱮᱞ ᱜᱮᱭᱟ, ᱵᱷᱤᱰᱤᱭᱳ ᱡᱩᱫᱤ 10,000 ᱠᱚ ᱧᱮᱞᱟ, ᱠᱚᱢᱮᱱᱴ ᱛᱟᱦᱮᱸ ᱠᱚᱜ ᱜᱮᱭᱟ ᱦᱟᱸᱜ ᱤᱱᱟᱹ 50ᱴᱤ ᱜᱟᱱ, ᱠᱤ ᱵᱷᱤᱰᱤᱭᱳ ᱡᱩᱫᱤ 20,000 ᱜᱟᱱ ᱠᱚ ᱧᱮᱞᱟ, ᱠᱚᱢᱮᱱᱴ ᱛᱟᱦᱮᱸ ᱠᱚᱜᱼᱟ 100ᱴᱤ ᱜᱟᱱ᱾ ᱛᱚ ᱠᱚᱢᱮᱱᱴ, ᱟᱹᱰᱤᱜᱟᱱ ᱦᱚᱲ ᱠᱚᱢᱮᱱᱴ ᱦᱚᱸᱠᱚ ᱧᱮᱞ ᱜᱮᱭᱟ, ᱪᱮᱫ ᱪᱮᱫ ᱠᱚ ᱠᱚᱢᱮᱱᱴ ᱠᱟᱜᱼᱟ, ᱮᱴᱟᱜ ᱦᱚᱲᱟᱜ ᱩᱭᱦᱟᱹᱨ ᱵᱷᱟᱵᱽᱱᱟ ᱚᱠᱟ ᱞᱮᱠᱟ᱾ ᱚᱱᱟ ᱠᱷᱟᱹᱛᱤᱨ ᱠᱚᱢᱮᱱᱴ ᱦᱚᱸ ᱢᱟᱱᱮ ᱟᱹᱰᱤ ᱤᱢᱯᱚᱨᱴᱮᱱᱴ ᱜᱮᱭᱟ, ᱠᱚᱢᱮᱱᱴ ᱛᱟᱵᱚᱱ ᱯᱮ, ᱚᱱᱟ ᱠᱚ ᱧᱮᱞ ᱛᱮᱦᱚᱸ ᱟᱹᱰᱤᱜᱟᱱ ᱦᱚᱲ ᱠᱚ ᱥᱤᱠᱷᱱᱟᱹᱛᱚᱜ ᱜᱮᱭᱟ᱾ ᱛᱚ ᱱᱚᱜᱼᱚᱭ ᱱᱚᱣᱟ ᱠᱟᱛᱷᱟ ᱜᱮ ᱱᱚᱣᱟ ᱵᱷᱤᱰᱤᱭᱳ ᱨᱮᱫᱚᱧ ᱞᱟᱹᱭ ᱥᱚᱫᱚᱨ ᱠᱮᱜᱼᱟ᱾ ᱟᱹᱰᱤ ᱮᱴᱟᱜ ᱜᱮ, ᱟᱹᱰᱤ ᱮᱴᱟᱜ ᱜᱮ ᱵᱩᱡᱷᱟᱹᱜ ᱠᱟᱱᱟ ᱥᱳᱥᱟᱞ ᱢᱤᱰᱤᱭᱟ ᱨᱮ ᱱᱩᱠᱩ ᱠᱚᱣᱟᱜ ᱠᱟᱹᱢᱤ ᱦᱚᱨᱟ ᱧᱮᱞᱛᱮ᱾ ᱛᱚ ᱴᱷᱤᱠ ᱜᱮᱭᱟ ᱥᱟᱱᱟᱢ ᱠᱚ, ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮ, ᱟᱨᱦᱚᱸ ᱢᱤᱫᱴᱟᱝ ᱱᱚᱝᱠᱟᱱ ᱫᱚᱢᱫᱟᱨ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾